ᱥᱟᱱᱟᱢ ᱠᱚ ᱥᱟᱹᱜᱩᱱ ᱫᱟᱨᱟᱢ ᱛᱮᱦᱮᱧ ᱟᱨ ᱢᱤᱫᱴᱟᱝ ᱱᱟᱣᱟ ᱵᱞᱚᱜ ᱛᱮ᱾ ᱟᱨ ᱛᱮᱦᱮᱧ ᱫᱚ ᱚᱲᱟᱜ ᱠᱚᱨᱮ ᱜᱮ᱾ ᱟᱨ ᱱᱚᱛᱮ ᱨᱮ ᱵᱟᱹᱦᱩ ᱪᱮᱫ ᱛᱟᱨᱮ ᱵᱮᱱᱟᱣᱮᱫᱼᱟ, ᱧᱩᱛ ᱧᱩᱛ ᱜᱮ ᱧᱮᱞᱚᱜ ᱠᱟᱱᱟ᱾ ᱱᱚᱛᱮ ᱫᱚ ᱮᱥᱮᱫ ᱮᱥᱮᱫ ᱜᱮ ᱛᱟᱞᱮᱭᱟ, ᱟᱨ ᱱᱚᱛᱮ ᱧᱩᱛ ᱜᱮ ᱧᱮᱞᱚᱜ ᱠᱟᱱᱟ᱾ ᱪᱮᱫ ᱮᱢ ᱵᱮᱱᱟᱣᱮᱫᱼᱟ ᱞᱟᱹᱭ ᱢᱮᱥᱮ? ᱯᱚᱞᱚᱣ ᱫᱟᱠᱟ, ᱯᱚᱞᱚᱣ᱾ ᱪᱮᱫ ᱮᱢ ᱠᱷᱟᱸᱡᱚᱜ ᱠᱟᱱᱟ? ᱵᱟᱫᱟᱢ ᱯᱷᱨᱟᱭ᱾ ᱵᱟᱫᱟᱢ ᱯᱷᱨᱟᱭ ᱞᱮᱫᱼᱟᱢ? ᱟᱹᱰᱤ ᱫᱤᱠᱩ ᱞᱮᱠᱟᱢ ᱡᱚᱢ ᱦᱚᱪᱚᱭᱮᱫ ᱞᱟᱝᱟ ᱥᱮ ᱪᱮᱫ ᱞᱮᱠᱟ? ᱛᱟᱨᱯᱚᱨᱮ ᱚᱸᱰᱮᱢ ᱠᱷᱟᱸᱡᱚᱜ ᱠᱟᱱᱟ᱾ ᱫᱮᱥᱮ ᱠᱟᱹᱴᱤᱡ ᱪᱩᱞᱩᱝ ᱪᱟᱠᱷᱟ ᱵᱤᱰᱟᱹᱣᱟ, ᱚᱠᱟ ᱞᱮᱠᱟᱢ ᱯᱷᱨᱟᱭ᱾ ᱦᱚᱸ, ᱥᱤᱵᱤᱞ ᱜᱮᱭᱟ᱾ ᱥᱤᱵᱤᱞ ᱜᱮᱭᱟ᱾ ᱚᱱᱟ ᱫᱚ ᱦᱟᱸᱜ ᱪᱮᱫ ᱟᱫᱽᱣᱟ ᱪᱟᱣᱞᱮᱢ ᱪᱚᱸᱫᱟ ᱞᱮᱫᱼᱟ? ᱟᱨ ᱪᱮᱫ ᱠᱚ ᱢᱮᱥᱟ ᱠᱟᱜᱼᱟ? ᱟᱫᱽᱣᱟ ᱪᱟᱣᱞᱮ, ᱥᱟᱥᱟᱝ, ᱥᱩᱱᱩᱢ, ᱯᱮᱸᱭᱟᱡᱽ, ᱪᱤᱱᱤ᱾ ᱚᱠᱚᱭ ᱞᱟᱹᱭᱟᱫ ᱢᱮᱭᱟ ᱱᱚᱝᱠᱟᱱ ᱵᱩᱫᱽᱫᱷᱤ ᱫᱚ? ᱟᱞᱮ ᱦᱟᱭ ᱥᱠᱩᱞ, ᱮᱢ ᱤ ᱥᱠᱩᱞ ᱞᱮ ᱚᱞᱚᱜ ᱠᱟᱱ ᱛᱟᱦᱮᱱ ᱥᱮ᱾ ᱟᱫᱚ ᱡᱟᱦᱟᱱᱟᱜ ᱯᱩᱡᱟ ᱠᱚ ᱦᱩᱭᱩᱜ ᱠᱷᱟᱱ, ᱟᱞᱮ ᱦᱳᱥᱴᱮᱞ ᱨᱮ ᱦᱚᱸ ᱯᱩᱡᱟ ᱦᱩᱭᱩᱜᱼᱟ᱾ ᱟᱫᱚ ᱱᱚᱝᱠᱟ ᱯᱚᱞᱚᱣ ᱵᱷᱟᱛᱟ ᱵᱷᱟᱡᱟ ᱛᱮᱜᱮ ᱤᱥᱤᱱ ᱜᱟᱱᱚᱜᱼᱟ᱾ ᱧᱮᱞ ᱜᱚᱲᱚ ᱵᱟᱲᱟ ᱦᱩᱭᱩᱜᱼᱟ᱾ ᱡᱟᱦᱟᱱᱟᱜ ᱱᱚᱝᱠᱟ ᱵᱟᱫᱟᱢ ᱯᱷᱨᱟᱭ ᱵᱟᱝᱠᱷᱟᱱ ᱪᱟᱣᱞᱮ ᱟᱹᱨᱩᱵ ᱡᱟᱦᱟᱱᱟᱜ ᱜᱮ ᱵᱷᱟᱡᱟᱭ ᱛᱟᱦᱮᱸᱫ᱾ ᱥᱟᱠ ᱯᱤᱴᱷᱟᱹ᱾ ᱚᱱᱟ ᱵᱟᱢ ᱜᱷᱟᱱᱴᱟ ᱧᱚᱜ ᱞᱮᱫ? ᱱᱚᱣᱟ ᱤᱭᱟᱹ ᱛᱟᱨ ᱪᱟᱯᱮ ᱠᱚᱜ ᱜᱮᱭᱟ᱾ ᱜᱷᱟᱱᱴᱟ ᱠᱟᱛᱮ ᱦᱚᱸ ᱪᱟᱯᱮ ᱠᱚᱜ ᱜᱮᱭᱟ? ᱱᱚᱝᱠᱟ ᱫᱟᱜ ᱢᱟᱹᱰᱤ ᱜᱮᱥᱮ ᱱᱚᱣᱟ ᱨᱚᱦᱚᱲ ᱫᱟᱠᱟ? ᱵᱟᱝᱟ, ᱟᱸᱡᱮᱫᱚᱜᱼᱟ᱾ ᱚ, ᱱᱚᱝᱠᱟ ᱦᱟᱸᱜ ᱛᱮᱦᱮᱧ ᱫᱚ ᱯᱚᱞᱚᱣ ᱥᱮ ᱯᱟᱞᱣᱟ ᱫᱟᱠᱟᱭᱮᱫᱼᱟ᱾ ᱟᱸᱡᱚᱢ ᱧᱚᱜ ᱦᱩᱭᱩᱜᱼᱟ ᱪᱮᱫ ᱞᱮᱠᱟ ᱵᱩᱡᱷᱟᱹᱜᱼᱟ᱾ ᱟᱫᱚ ᱤᱧ ᱫᱚ ᱛᱟᱵᱚ ᱚᱱᱠᱟᱱ ᱵᱷᱮᱨᱟᱭᱴᱤ ᱟᱭᱴᱮᱢ ᱠᱚᱫᱚ ᱠᱷᱩᱵ ᱠᱚᱢᱤᱧ ᱡᱚᱢ ᱧᱟᱢ ᱟᱠᱟᱫᱼᱟ᱾ ᱟᱨ ᱴᱮᱥᱴ ᱵᱤᱰᱟᱹᱣ ᱦᱩᱭᱩᱜᱼᱟ ᱚᱠᱟ ᱞᱮᱠᱟ ᱵᱩᱡᱷᱟᱹᱜ ᱠᱟᱱᱟ ᱢᱮᱱᱛᱮ᱾ ᱟᱯᱮ ᱦᱳᱥᱴᱮᱞ ᱨᱮᱫᱚ ᱵᱟᱠᱚ ᱵᱮᱱᱟᱣ ᱯᱮ ᱛᱟᱦᱮᱸᱫ? ᱟᱞᱮ ᱦᱳᱥᱴᱮᱞ ᱨᱮᱫᱚ ᱱᱚᱝᱠᱟᱱᱟᱜ ᱛᱚᱨᱟᱱᱤ ᱫᱟᱜ ᱧᱩ ᱛᱮ, ᱢᱟᱱᱮ ᱚᱱᱟ ᱞᱚᱞᱚ ᱫᱟᱜ, ᱫᱟᱠᱟ ᱞᱮ ᱪᱷᱟᱠᱟᱣ ᱪᱟᱵᱟᱭᱟ, ᱛᱟᱨᱯᱚᱨᱮ ᱚᱱᱟ ᱞᱚᱞᱚ ᱫᱟᱜ ᱛᱮᱫ ᱚᱠᱟ ᱵᱟᱝ ᱥᱟᱨᱮᱡᱚᱜᱼᱟ, ᱚᱱᱟᱞᱮ ᱧᱩᱭᱟ ᱨᱮᱸᱜᱮᱡ ᱡᱟᱞᱟᱛᱮ᱾ ᱢᱟᱱᱮ ᱠᱷᱩᱵ ᱠᱚᱢ ᱠᱚᱢ ᱫᱟᱠᱟ ᱠᱚ ᱮᱢᱟ ᱞᱮᱭᱟ, ᱵᱟᱵᱟᱨ ᱠᱟᱹᱪᱩ, ᱢᱟᱱᱮ ᱵᱟᱵᱟᱨ ᱠᱟᱹᱪᱩ ᱱᱤᱱᱟᱹᱝ ᱱᱤᱱᱟᱹᱝ᱾ ᱟᱯᱮ ᱟᱹᱛᱩ ᱫᱚ ᱦᱳᱥᱴᱮᱞ ᱫᱚ ᱵᱟᱝ ᱠᱟᱱ ᱛᱟᱦᱮᱸᱫ? ᱦᱳᱥᱴᱮᱞ ᱥᱮ ᱟᱨ ᱪᱮᱫ ᱦᱳᱥᱴᱮᱞ ᱧᱩᱛᱩᱢ ᱛᱮ ᱟᱨ ᱪᱮᱫ, ᱟᱹᱰᱤ ᱦᱚᱨᱚᱵᱚᱨᱚ ᱞᱮ ᱛᱟᱦᱮᱸ ᱠᱟᱱᱟ ᱟᱞᱮ ᱫᱚ ᱛᱟᱵᱚ᱾ ᱟᱞᱮ ᱫᱚ ᱟᱹᱰᱤ ᱵᱤᱱᱫᱟᱥ ᱞᱮ ᱛᱟᱦᱮᱸ ᱛᱚᱵᱮ᱾ ᱟᱞᱮ ᱫᱚ ᱢᱟᱱᱮ ᱱᱚᱝᱠᱟ ᱞᱮ ᱛᱟᱦᱮᱸ ᱠᱟᱱᱟ, ᱥᱟᱦᱟᱱ ᱟᱹᱜᱩ ᱠᱚ ᱵᱷᱮᱡᱟ ᱞᱮᱭᱟ᱾ ᱥᱟᱦᱟᱱ ᱟᱹᱜᱩ ᱞᱮ ᱪᱟᱞᱟᱜᱼᱟ 4ᱴᱟ ᱥᱚᱢᱚᱭ, ᱚᱠᱚᱭ ᱵᱟᱭ ᱪᱟᱞᱟᱜᱼᱟ ᱩᱱᱤ ᱩᱰᱯᱚᱥ᱾ ᱟᱨ ᱫᱟᱠᱟ ᱪᱚᱸᱫᱟ ᱦᱚᱸᱞᱮ ᱯᱟᱹᱲᱤ ᱠᱟᱜᱼᱟ, ᱟᱞᱮ ᱜᱮ ᱫᱟᱠᱟ ᱦᱚᱸᱞᱮ ᱪᱚᱸᱫᱟᱭᱟ, ᱨᱚᱥᱮᱭᱟ ᱠᱚ᱾ ᱟᱯᱮ ᱫᱟᱠᱟ ᱦᱚᱸᱯᱮ ᱪᱚᱸᱫᱟᱭᱟ? ᱦᱚᱸ᱾ ᱨᱚᱥᱮᱭᱟ ᱫᱚ ᱵᱟᱝᱟ? ᱚᱦᱚᱸ, ᱨᱚᱥᱮᱭᱟ ᱠᱚᱫᱚ ᱵᱟᱝ᱾ ᱛᱚ, ᱟᱢ ᱫᱚ ᱚᱱᱟ ᱠᱷᱟᱹᱛᱤᱨ ᱩᱛᱩ ᱪᱚᱸᱫᱟ ᱠᱚᱫᱚᱢ ᱪᱮᱫ ᱠᱟᱜᱼᱟ ᱥᱮ? ᱦᱳᱭ, ᱚᱱᱟ ᱠᱷᱟᱹᱛᱤᱨ ᱩᱛᱩ ᱪᱚᱸᱫᱟ ᱠᱚᱧ ᱪᱮᱫ ᱠᱟᱜᱼᱟ᱾ ᱟᱨ ᱱᱩᱭ ᱵᱟᱹᱨᱯᱟᱫᱟ ᱢᱮᱥ ᱠᱩᱲᱤ ᱱᱚᱜᱼᱚ ᱱᱚᱝᱠᱟ ᱠᱷᱟᱣᱟᱣ ᱦᱩᱭᱩᱜ ᱠᱟᱱᱟ᱾ ᱟᱹᱰᱤ ᱡᱟᱹᱨᱤ ᱛᱟᱭ᱾ ᱟᱹᱰᱤ ᱠᱟᱴᱟ ᱛᱤ ᱠᱚᱨᱮ ᱢᱟᱜᱤᱧᱟ᱾ ᱢᱟᱱᱮ, ᱟᱨ ᱵᱟᱹᱦᱩ ᱱᱚᱛᱮ ᱨᱮ ᱪᱮᱫ, ᱱᱚᱣᱟ ᱫᱚ ᱪᱮᱫ ᱯᱮ ᱧᱩᱛᱩᱢᱟᱜᱼᱟ? ᱪᱮᱫ? ᱱᱚᱣᱟ ᱛᱟᱞᱮ ᱴᱷᱟᱹᱵᱩ᱾ ᱛᱟᱞᱮ ᱴᱷᱟᱹᱵᱩ? ᱦᱳᱭ᱾ ᱴᱷᱟᱹᱵᱩ ᱢᱟ ᱟᱹᱣᱨᱤ ᱴᱷᱟᱹᱵᱩ, ᱚᱱᱟ ᱢᱟ ᱠᱷᱟᱹᱞᱤ ᱛᱟᱞᱮ ᱜᱮ ᱢᱮᱱᱟᱜ᱾ ᱪᱮᱫ? ᱛᱟᱞᱮ ᱪᱮᱫ? ᱛᱟᱦᱞᱮ ᱪᱮᱫ ᱪᱚ ᱞᱮᱠᱟᱱ ᱪᱚ ᱧᱩᱛᱩᱢᱟᱱᱟ ᱱᱚᱝᱠᱟᱱᱟᱜ ᱠᱤᱨᱤᱧᱟᱹᱧ ᱢᱮᱢ ᱞᱟᱹᱭᱮᱫ ᱛᱟᱦᱮᱸᱫ ᱫᱚ᱾ ᱫᱟᱹᱞ ᱛᱮᱫ ᱤᱧ ᱞᱟᱹᱭᱮᱫ ᱛᱟᱦᱮᱸᱫ᱾ ᱛᱟᱞᱮ ᱫᱟᱹᱞ? ᱦᱮᱸ᱾ ᱦᱚᱸ᱾ ᱮᱱ ᱦᱤᱞᱳᱜ ᱥᱮ ᱵᱟᱹᱧ ᱠᱤᱨᱤᱧᱟᱫ ᱢᱮᱭᱟ, ᱛᱮᱦᱮᱧ ᱡᱚᱢ ᱢᱮ, ᱛᱤᱱᱟᱹᱜ ᱮᱢ ᱡᱚᱢᱮᱫᱼᱟ᱾ ᱦᱳᱭ᱾ ᱡᱩᱫᱤ ᱵᱟᱢ ᱵᱟᱨᱭᱟ ᱜᱮᱢ ᱟᱹᱜᱩ ᱠᱟᱜᱼᱟ, ᱚᱱᱟ ᱫᱚᱧ ᱡᱚᱢᱟ᱾ ᱵᱟᱝ, ᱟᱨᱦᱚᱸ ᱚᱱᱟ ᱫᱟᱨᱮ ᱵᱩᱴᱟᱹᱧ ᱰᱷᱟᱠᱟ ᱤᱫᱤ ᱢᱮᱭᱟ᱾ ᱥᱟᱹᱨᱤ ᱢᱟᱜ ᱞᱟᱜ ᱯᱮ᱾ ᱦᱳᱭ᱾ ᱚᱠᱚᱭ ᱢᱟᱜ ᱠᱮᱜᱼᱟ? ᱤᱧ᱾ ᱦᱮᱸ? ᱤᱧ ᱫᱮᱡ ᱞᱮᱱᱟᱹᱧ᱾ ᱵᱟᱵᱟ᱾ ᱦᱟᱸᱰᱮ ᱫᱚ ᱪᱮᱫ ᱛᱮᱯᱮ ᱢᱟᱜ ᱠᱮᱜᱼᱟ? ᱠᱟᱹᱴᱨᱤ ᱛᱮᱜᱮ᱾ ᱚᱠᱚᱭ ᱤᱫᱤ ᱞᱟᱜ ᱠᱟᱹᱴᱨᱤ? ᱞᱚᱫᱷᱟ᱾ ᱞᱚᱫᱷᱟ ᱠᱚ ᱢᱟᱜ ᱧᱩᱨ ᱠᱟᱜᱼᱟ? ᱦᱳᱭ᱾ ᱚ᱾ ᱫᱮ ᱚᱱᱮ ᱚᱱᱟ ᱱᱚᱛᱮ ᱢᱮ, ᱚᱱᱟ, ᱚᱱᱟ, ᱚᱱᱟ᱾ ᱦᱚᱸ, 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 ᱟᱞᱚᱢ ᱫᱷᱩᱲᱤ᱾ ᱟᱞᱚᱢ ᱫᱷᱩᱲᱤ ᱦᱚᱪᱚᱭᱟ᱾ ᱚᱱᱟ ᱠᱟᱹᱡ ᱠᱮᱴᱮᱡ ᱧᱚᱜ ᱮᱱᱟ ᱱᱚᱣᱟ ᱫᱚ᱾ ᱚᱱᱟ ᱛᱮᱫ ᱠᱚ ᱡᱚᱢᱟ ᱛᱚ? ᱦᱳᱭ᱾ ᱚᱱᱟ ᱫᱚ ᱠᱮᱴᱮᱡ ᱧᱚᱜ ᱮᱱᱟ᱾ ᱱᱚᱣᱟ ᱥᱤᱵᱤᱞ ᱜᱮᱭᱟ᱾ ᱥᱤᱵᱤᱞ ᱫᱚ ᱥᱤᱵᱤᱞ ᱜᱮ ᱵᱩᱡᱷᱟᱹᱜ ᱠᱟᱱᱟ, ᱟᱫᱚ ᱠᱮᱴᱮᱡ ᱧᱚᱜ ᱮᱱᱟ᱾ ᱦᱳᱭ᱾ ᱯᱟᱹᱪᱷᱞᱟᱹ ᱨᱮᱱᱟᱜ ᱫᱚᱠᱚ ᱩᱨᱟ᱾ ᱱᱚᱣᱟ ᱠᱚ ᱩᱨᱟ? ᱦᱚᱸ᱾ ᱤᱱᱠᱟᱹ ᱛᱮᱠᱚᱢ ᱡᱚᱢᱮᱫ ᱛᱟᱦᱮᱸᱫ? ᱦᱳᱭ᱾ ᱦᱟᱱᱟ ᱦᱚᱸ ᱤᱱᱠᱟᱹ ᱛᱮᱠᱚᱢ ᱡᱚᱢ ᱠᱟᱜᱼᱟ? ᱵᱟᱝ᱾ ᱢᱮᱨᱚᱢ᱾ ᱟᱨ ᱛᱟᱵᱚᱱ ᱱᱤᱛᱚᱜ ᱫᱚ ᱯᱩᱨᱟᱹ ᱥᱮᱨᱢᱟ ᱡᱟᱹᱲᱤ ᱛᱮᱞᱮ ᱞᱚᱦᱚᱫ ᱪᱟᱵᱟ ᱦᱩᱭᱱᱟ᱾ ᱟᱨ ᱵᱷᱮᱨᱤ ᱢᱤᱥᱴᱮᱠ ᱦᱳ ᱜᱟᱭᱟ, ᱚᱠᱚᱭ ᱞᱟᱹᱭ ᱠᱮᱫ ᱠᱟᱛᱷᱟ ᱛᱮᱠᱷᱟᱱ ᱫᱚ᱾ ᱟᱨ ᱦᱩᱲᱩ ᱛᱟᱥᱮ ᱦᱩᱭ ᱞᱮᱱᱟ ᱟᱹᱰᱤ ᱰᱷᱮᱨ, ᱵᱟᱨ ᱦᱮᱲᱮᱡ ᱩᱛᱟᱹᱨ, ᱦᱚᱞᱟᱱᱟᱜ ᱠᱚ ᱛᱮᱦᱮᱧᱟᱜ ᱠᱚ, ᱟᱨ ᱟᱹᱰᱤ ᱜᱟᱱ ᱞᱤᱧ ᱞᱚᱦᱚᱫ ᱦᱚᱪᱚ ᱠᱮᱜᱼᱟ᱾ ᱛᱮᱦᱮᱧ ᱦᱮᱲᱮᱡ ᱛᱤᱠᱤᱭᱟᱜ ᱫᱚ ᱡᱚᱛᱚ ᱞᱚᱦᱚᱫ ᱪᱟᱵᱟᱭᱮᱱᱟ, ᱟᱨ ᱦᱚᱞᱟᱱᱟᱜ ᱫᱚ ᱠᱚᱢ ᱜᱮ ᱞᱚᱦᱚᱫ ᱟᱠᱟᱱᱟ᱾ ᱟᱨ ᱵᱟᱹᱞᱤᱧ ᱴᱷᱤᱠᱟᱹ ᱜᱚᱫ ᱞᱮᱜᱼᱟ ᱛᱤᱱᱨᱮ ᱫᱟᱜ ᱦᱤᱡᱩᱜᱼᱟ ᱢᱮᱱᱛᱮ, ᱯᱩᱨᱟᱹ ᱴᱟᱴᱠᱟ ᱜᱮ ᱨᱤᱢᱤᱞ ᱠᱮᱜᱼᱟ, ᱦᱩᱯᱴᱟᱹ ᱜᱮ ᱫᱟᱜ ᱠᱚ ᱦᱮᱡ ᱛᱚᱨᱟᱭᱮᱱᱟ᱾ ᱟᱨ ᱦᱟᱹᱨ ᱦᱟᱹᱨ ᱛᱮᱜᱮᱞᱤᱧ ᱞᱚᱦᱚᱫ ᱪᱟᱵᱟᱭᱮᱱᱟ ᱟᱹᱞᱤᱧ ᱦᱚᱸ, ᱦᱟᱹᱨ ᱦᱚᱸ ᱵᱟᱹᱞᱤᱧ ᱦᱟᱹᱨ ᱪᱟᱵᱟ ᱫᱟᱲᱮᱭᱟᱫᱼᱟ, ᱟᱨ ᱦᱩᱲᱩ ᱦᱚᱸᱞᱤᱧ ᱞᱚᱦᱚᱫ ᱪᱟᱵᱟ ᱠᱮᱜᱼᱟ᱾ ᱟᱨ ᱟᱨᱦᱚᱸᱭ ᱫᱷᱩᱲᱟᱹ ᱠᱮᱜᱼᱟ ᱛᱟᱵᱚ ᱟᱹᱰᱤ ᱥᱚᱠᱛᱚ᱾ ᱟᱨ ᱦᱟᱱᱮ ᱦᱟᱱᱟ ᱯᱟᱠᱟ ᱨᱮᱞᱤᱧ ᱛᱟᱥᱮ ᱵᱟᱲᱟ ᱟᱠᱟᱜᱼᱟ ᱦᱩᱲᱩ ᱫᱚ ᱦᱟᱸᱜ, ᱟᱨ ᱛᱟᱹᱢᱵᱩ ᱛᱮᱞᱤᱧ ᱛᱮᱱ ᱵᱟᱲᱟ ᱦᱚᱴᱚ ᱟᱠᱟᱜᱼᱟ᱾ ᱞᱤᱸᱡᱤ ᱵᱚᱞᱚᱱ ᱠᱟᱱ ᱜᱮᱭᱟ ᱫᱟᱜ ᱫᱚ, ᱛᱮᱱᱟᱜ ᱦᱚᱸ ᱠᱟᱹᱢᱤ ᱵᱟᱭ ᱮᱢᱮᱜᱼᱟ᱾ ᱟᱨ ᱛᱟᱵᱚ ᱱᱚᱣᱟ ᱡᱟᱹᱯᱩᱫ ᱯᱟᱠᱚ ᱨᱮ ᱦᱟᱸᱜ ᱱᱚᱜᱼᱚᱭ ᱮᱱᱟᱭ ᱵᱮᱱᱟᱣ ᱟᱠᱟᱫ ᱵᱟᱹᱦᱩ, ᱚᱱᱟ ᱯᱚᱞᱚ ᱥᱮ ᱪᱮᱫ ᱮᱢ ᱞᱟᱹᱭ ᱠᱮᱜᱼᱟ? ᱯᱚᱞᱚ᱾ ᱯᱚᱞᱚ ᱜᱮ ᱡᱚᱢ ᱧᱚᱜ ᱦᱩᱭᱩᱜᱼᱟ᱾ ᱟᱨ ᱱᱚᱛᱮ ᱨᱮ ᱵᱮᱱᱟᱣ ᱟᱠᱟᱫ ᱱᱚᱜᱼᱚ ᱱᱚᱝᱠᱟ᱾ ᱱᱚᱜᱼᱚᱭ ᱛᱟᱨᱟ᱾ ᱪᱮᱫ ᱮᱢ ᱞᱟᱹᱭᱮᱜᱼᱟ? ᱦᱮᱲᱮᱢ ᱵᱩᱡᱷᱟᱹᱜ ᱠᱟᱱᱟ ᱥᱮ ᱵᱩᱞᱩᱝ ᱜᱮ ᱵᱩᱡᱷᱟᱹᱜ ᱠᱟᱱᱟ? ᱴᱷᱤᱠ ᱜᱮ ᱵᱩᱡᱷᱟᱹᱜ ᱠᱟᱱᱟ᱾ ᱯᱩᱨᱟᱹ ᱡᱟᱦᱟᱸ ᱛᱤᱥ ᱠᱚᱨᱮ ᱱᱚᱝᱠᱟᱱᱟᱜ ᱡᱚᱢ ᱦᱚᱸ ᱫᱚᱨᱠᱟᱨ ᱠᱟᱱ ᱜᱮᱭᱟ᱾ ᱟᱨ ᱡᱚᱢ ᱧᱚᱜ ᱦᱩᱭᱩᱜ ᱠᱟᱱᱟ, ᱟᱨ ᱟᱹᱰᱤ ᱜᱟᱱ ᱥᱤᱵᱤᱞ ᱠᱟᱱᱟ, ᱟᱹᱰᱤ ᱡᱳᱨ ᱜᱮ ᱥᱤᱵᱤᱞ ᱠᱟᱱᱟ, ᱵᱮᱥ ᱜᱮ ᱵᱩᱡᱷᱟᱹᱜ ᱠᱟᱱᱟ᱾ ᱟᱨ ᱥᱚᱲᱮ ᱫᱟᱠᱟ ᱴᱟᱭᱤᱯ᱾ ᱟᱢ ᱡᱚᱢᱟᱜ ᱵᱟᱪᱷᱟᱣ ᱜᱮ ᱵᱟᱢ ᱵᱟᱲᱟᱭᱟ, ᱚᱠᱟᱨᱮ ᱵᱮᱥ ᱵᱟᱢ ᱵᱩᱡᱷᱟᱹᱣᱟ?